ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ, ᱟᱹᱛᱩ ᱫᱚ ᱩᱞᱤᱰᱤ᱾ ᱛᱮᱦᱮᱧ ᱱᱚᱰᱮ ᱞᱤᱧ ᱫᱩᱲᱩᱵ ᱟᱠᱟᱱᱟ ᱢᱤᱞᱚᱱ ᱥᱴᱩᱰᱤᱭᱳ, ᱜᱚᱢᱠᱮ ᱟᱹᱠᱤᱱᱟᱜ, ᱜᱚᱢᱠᱮ ᱨᱟᱢᱪᱚᱸᱫᱽᱨᱚ ᱥᱚᱨᱮᱱ ᱜᱚᱢᱠᱮ ᱛᱟᱹᱠᱤᱱᱟᱜ ᱥᱴᱩᱰᱤᱭᱳ, ᱯᱷᱮᱢᱟᱥ ᱥᱴᱩᱰᱤᱭᱳ, ᱢᱤᱞᱚᱱ ᱥᱴᱩᱰᱤᱭᱳ᱾ ᱟᱨ ᱱᱚᱰᱮ ᱡᱚᱛᱚ ᱯᱮ ᱵᱟᱲᱟᱭ ᱟᱠᱟᱫ ᱜᱮᱭᱟ᱾ ᱟᱨ ᱱᱩᱠᱤᱱ ᱢᱟᱱᱮ ᱥᱮᱨᱮᱧ ᱦᱚᱸᱠᱤᱱ ᱵᱮᱱᱟᱣᱟ, ᱥᱮᱨᱮᱧ ᱦᱚᱸᱠᱤᱱ ᱥᱮᱨᱮᱧᱟ, ᱟᱨ ᱥᱮᱨᱮᱧ ᱦᱚᱸᱠᱤᱱ ᱜᱚᱲᱦᱚᱱᱟ᱾ ᱚᱱᱟ ᱠᱤᱱ ᱡᱤᱵᱚᱱᱟ, ᱚᱱᱠᱟ ᱞᱮᱠᱟᱱ ᱠᱟᱛᱷᱟ᱾ ᱚᱱᱟ ᱨᱮᱭᱟᱜ ᱥᱮᱨᱮᱧ, ᱡᱟᱦᱟᱸ ᱛᱤᱱᱟᱹᱜ ᱥᱮᱨᱮᱧ ᱜᱮ ᱦᱤᱡᱩᱜ, ᱚᱱᱟ ᱠᱤᱱ ᱛᱤ ᱡᱟᱸᱜᱟ ᱟᱨ ᱠᱤᱱ ᱤᱞᱟᱜᱼᱟ ᱠᱤᱱ, ᱯᱷᱟᱹᱠᱲᱟᱹᱜᱼᱟ ᱠᱤᱱ, ᱛᱟᱠᱤ ᱡᱮᱜᱮᱛ ᱨᱮ ᱩᱰᱟᱹᱣ ᱫᱟᱲᱮᱭᱟᱜ ᱢᱟ, ᱚᱱᱠᱟ ᱠᱤᱪᱷᱩ᱾ ᱟᱫᱚ ᱚᱱᱟ ᱡᱟᱭᱜᱟ ᱛᱮᱞᱤᱧ ᱥᱮᱴᱮᱨ ᱟᱠᱟᱱᱟ᱾ ᱟᱨ ᱱᱚᱜᱼᱚᱭ ᱱᱟᱦᱟᱜ ᱯᱷᱮᱥᱵᱩᱠ ᱠᱚᱨᱮ ᱯᱮ ᱧᱮᱞᱮᱫ ᱜᱮ ᱛᱟᱵᱚᱱᱟ, ᱤᱭᱩᱴᱩᱵᱽ ᱠᱚᱨᱮ ᱯᱮ ᱧᱮᱞᱮᱫ ᱛᱟᱦᱮᱱᱟ, ᱤᱧᱟᱹᱜ ᱵᱟᱨᱭᱟ ᱥᱮᱨᱮᱧ ᱱᱟᱦᱟᱜ ᱨᱮᱠᱚᱨᱰᱤᱝ ᱠᱟᱱᱟ᱾ ᱨᱮᱠᱚᱨᱰᱤᱝ ᱠᱟᱛᱮ ᱚᱞᱨᱮᱰᱤ ᱵᱷᱤᱰᱤᱭᱳ ᱥᱩᱴ ᱦᱩᱭ ᱪᱟᱵᱟ ᱟᱠᱟᱱᱟ, ᱮᱰᱤᱴ ᱪᱟᱹᱞᱩ ᱟᱠᱟᱱᱟ᱾ ᱢᱤᱫ ᱫᱚ ᱡᱟᱹᱦᱤᱨᱟᱺᱜᱤ, ᱡᱟᱦᱮᱨ ᱟᱭᱳ ᱥᱟᱹᱨᱛᱷᱤ, ᱚᱱᱟ ᱥᱮᱨᱮᱧ, ᱚᱱᱟ ᱫᱚ ᱤᱧ ᱜᱤᱧ ᱚᱞ ᱟᱠᱟᱫᱼᱟ᱾ ᱟᱨ ᱚᱱᱟ ᱨᱮᱭᱟᱜ ᱠᱤᱱ ᱜᱚᱲᱦᱚᱱ ᱟᱠᱟᱫᱼᱟ, ᱨᱟᱦᱟ ᱠᱤᱱ ᱮᱢ ᱟᱠᱟᱫᱼᱟ, ᱟᱨ ᱥᱮᱨᱮᱧ ᱦᱚᱸᱠᱤᱱ ᱥᱮᱨᱮᱧ ᱟᱠᱟᱫᱼᱟ᱾ ᱟᱨ ᱚᱱᱟᱨᱮ ᱮᱠᱫᱚᱢ ᱯᱩᱨᱟᱹ ᱥᱮᱨᱮᱧ ᱨᱮ ᱢᱟᱱᱮ ᱵᱚᱸᱜᱟ ᱵᱩᱨᱩ ᱠᱚᱣᱟᱜ ᱟᱦᱞᱟ ᱠᱤᱱ ᱪᱟᱞ ᱟᱠᱟᱣᱟᱫᱼᱟ, ᱢᱮᱱᱢᱮ ᱠᱟᱛᱷᱟ ᱨᱮ᱾ ᱟᱵᱚᱨᱤᱱ ᱨᱟᱢᱪᱚᱸᱫᱽᱨᱚ ᱥᱚᱨᱮᱱ ᱜᱚᱢᱠᱮ ᱛᱟᱹᱠᱤᱱ, ᱱᱩᱠᱤᱱ ᱢᱤᱭᱩᱡᱤᱥᱤᱭᱟᱱ, ᱯᱷᱮᱢᱟᱥ ᱢᱤᱭᱩᱡᱤᱥᱤᱭᱟᱱ, ᱢᱤᱞᱚᱱ ᱥᱴᱩᱰᱤᱭᱳ᱾ ᱟᱨ ᱢᱤᱫᱴᱟᱝ ᱥᱮᱨᱮᱧ ᱫᱚ ᱦᱩᱭᱩᱜ ᱠᱟᱱᱟ ᱜᱩᱨᱩ ᱜᱚᱢᱠᱮ ᱦᱤᱛᱞᱟᱹᱭ᱾ ᱚᱱᱟ ᱢᱮᱱᱟᱜᱼᱟ, ᱡᱟᱦᱟᱸ ᱫᱟᱨᱮ ᱵᱩᱴᱟᱹ ᱨᱮ ᱪᱮ ᱟᱢᱤᱧ, ᱦᱳᱭ, ᱡᱟᱦᱟᱸ ᱟᱢᱮᱢ ᱟᱸᱜᱮᱱ ᱞᱮᱱᱟ, ᱚᱱᱟ ᱫᱟᱨᱮ ᱵᱩᱴᱟᱹ ᱤᱧ ᱪᱟᱞᱟᱣ ᱞᱮᱱᱟ, ᱚᱱᱟ ᱥᱮᱨᱮᱧ ᱚᱞ ᱟᱠᱟᱫ ᱠᱤᱱ ᱚᱱᱟ ᱫᱚ ᱨᱚᱵᱤᱱᱫᱨᱚᱱᱟᱛᱷ ᱦᱮᱢᱵᱨᱚᱢ᱾ ᱟᱨ ᱚᱱᱟ ᱥᱮᱨᱮᱧ ᱦᱚᱸ ᱱᱩᱠᱤᱱ ᱟᱵᱚᱨᱤᱱ ᱢᱤᱭᱩᱡᱤᱥᱤᱭᱟᱱ ᱜᱚᱢᱠᱮ, ᱱᱩᱠᱤᱱ ᱨᱟᱢᱪᱚᱸᱫᱽᱨᱚ ᱥᱚᱨᱮᱱ ᱜᱚᱢᱠᱮ ᱛᱟᱹᱠᱤᱱ ᱜᱮ ᱨᱟᱦᱟ ᱠᱤᱱ ᱪᱟᱞ ᱟᱠᱟᱣᱟᱫᱼᱟ ᱟᱨ ᱠᱤᱱ ᱜᱚᱲᱦᱚᱱ ᱟᱠᱟᱫᱼᱟ, ᱟᱨ ᱟᱹᱠᱤᱱ ᱜᱮ ᱢᱤᱭᱩᱡᱤᱠ ᱠᱤᱱ ᱮᱢ ᱟᱠᱟᱣᱟᱫᱼᱟ᱾ ᱩᱱᱠᱤᱱ ᱚᱱᱟ ᱦᱚᱸ ᱜᱩᱨᱩ ᱜᱚᱢᱠᱮᱭᱟᱜ ᱟᱦᱞᱟ ᱚᱸᱰᱮ ᱠᱤᱱ ᱪᱟᱞ ᱟᱠᱟᱣᱟᱫ ᱞᱮᱠᱟ ᱟᱴᱠᱟᱨᱚᱜ ᱠᱟᱱᱟ, ᱡᱟᱦᱟᱸ ᱯᱷᱚᱲᱚ ᱨᱮ ᱥᱮᱨᱮᱧ ᱵᱮᱲᱟ ᱨᱮ ᱦᱚᱸ ᱵᱚᱸᱜᱟ ᱵᱩᱨᱩ ᱟᱦᱞᱟ ᱦᱤᱡᱩᱜ ᱠᱟᱱᱟ᱾ ᱟᱞᱮ ᱛᱚᱨᱟ ᱠᱚ ᱟᱨ ᱵᱟᱠᱷᱟᱱ ᱥᱟᱱᱟᱢ ᱥᱮᱨᱮᱧᱤᱭᱟᱹ ᱵᱟᱠᱷᱟᱱ ᱢᱟᱱᱮ ᱡᱟᱦᱟᱸᱭ ᱠᱚ ᱥᱤᱝᱜᱟᱨ ᱠᱚᱣᱟᱜ ᱦᱚᱸ ᱢᱟᱱᱮ ᱟᱦᱞᱟ ᱟᱹᱭᱠᱟᱹᱜ ᱠᱟᱱᱟ᱾ ᱚᱱᱟ ᱥᱮᱨᱮᱧ ᱪᱮᱛᱟᱱ ᱨᱮ ᱟᱨ ᱱᱚᱣᱟ ᱡᱟᱦᱮᱨ ᱟᱭᱳ ᱥᱮᱨᱮᱧ ᱪᱮᱛᱟᱱ ᱨᱮ ᱡᱟᱦᱟᱸ ᱥᱩᱴᱤᱝ ᱦᱚᱸ ᱦᱩᱭᱱᱟ, ᱟᱵᱚ ᱚᱸᱰᱮ ᱟᱨᱴᱤᱥᱴ ᱠᱤᱱ ᱛᱟᱦᱮᱸ ᱠᱟᱱ ᱫᱚ ᱡᱟᱦᱟᱸᱭ ᱠᱤᱱ ᱦᱟᱸᱜ, ᱩᱱᱠᱤᱱ ᱦᱚᱸ ᱵᱚᱸᱜᱟ ᱟᱦᱞᱟ ᱠᱤᱱ ᱟᱹᱭᱠᱟᱹᱣ ᱞᱮᱜᱼᱟ᱾ ᱟᱹᱰᱤ ᱠᱚᱥᱴᱚ ᱛᱮ ᱥᱩᱴᱤᱝ ᱦᱩᱭ ᱟᱠᱟᱱᱟ᱾ ᱟᱫᱚ ᱚᱱᱟ ᱤᱫᱤ ᱠᱟᱛᱮ ᱜᱮ ᱛᱮᱦᱮᱧ ᱱᱚᱣᱟ ᱥᱴᱩᱰᱤᱭᱳ ᱨᱮ ᱢᱮᱱᱟᱜ ᱟᱠᱟᱫ ᱞᱤᱧᱟ, ᱟᱵᱚ ᱨᱟᱢᱪᱚᱸᱫᱽᱨᱚ ᱜᱚᱢᱠᱮ ᱛᱟᱹᱠᱤᱱ ᱱᱟᱜ ᱥᱴᱩᱰᱤᱭᱳ ᱨᱮ, ᱢᱤᱞᱚᱱ ᱥᱴᱩᱰᱤᱭᱳ ᱨᱮ᱾ ᱩᱱᱠᱤᱱ ᱛᱩᱞᱩᱡ ᱱᱟᱥᱮᱱᱟᱜ ᱵᱚᱱ ᱧᱟᱯᱟᱢ ᱧᱚᱜᱚᱜᱼᱟ ᱟᱨ ᱵᱚᱱ ᱠᱟᱛᱷᱟ ᱧᱚᱜᱚᱜᱼᱟ᱾ ᱱᱩᱠᱤᱱ ᱵᱚᱱ ᱠᱩᱞᱤ ᱠᱤᱱᱟ᱾ ᱜᱚᱢᱠᱮ, ᱟᱹᱵᱤᱱ ᱡᱚᱦᱟᱨ ᱜᱮ ᱢᱟ᱾ ᱡᱚᱦᱟᱨ ᱜᱮ᱾ ᱟᱹᱵᱤᱱ ᱵᱤᱱ ᱞᱟᱹᱭ ᱧᱚᱜᱟ ᱱᱚᱣᱟ ᱥᱮᱨᱮᱧ ᱤᱫᱤ ᱠᱟᱛᱮ, ᱵᱩᱜᱤᱭᱟᱜ ᱵᱟᱹᱲᱤᱡᱟᱜ, ᱵᱟᱵᱟ ᱨᱮᱭᱟᱜ ᱥᱮᱨᱮᱧ ᱵᱤᱱ ᱵᱮᱱᱟᱣ ᱠᱮᱜᱼᱟ, ᱛᱤᱱᱟᱹᱜ ᱱᱟᱯᱟᱭ ᱟᱠᱟᱱᱟ, ᱛᱤᱱᱟᱹᱜ ᱪᱚᱨᱚᱠ ᱟᱠᱟᱱᱟ, ᱟᱨ ᱱᱚᱣᱟ ᱨᱮ ᱚᱠᱟ ᱞᱮᱠᱟ ᱵᱚᱸᱜᱟ ᱟᱞᱟ ᱟᱹᱭᱠᱟᱹᱜ ᱠᱟᱱᱟ, ᱦᱚᱲ ᱠᱚᱣᱟᱜ ᱞᱟᱹᱭ, ᱵᱟᱠᱷᱟᱱ ᱟᱵᱚᱣᱟᱜ ᱯᱷᱤᱞ, ᱟᱵᱚᱣᱟᱜ ᱵᱩᱡᱷᱟᱹᱣ, ᱚᱱᱟ ᱠᱚ ᱤᱫᱤ ᱠᱟᱛᱮ ᱱᱟᱥᱮᱱᱟᱜ ᱢᱟᱥᱮ ᱟᱹᱵᱤᱱ ᱵᱤᱱ ᱞᱟᱹᱭ ᱧᱚᱜ᱾ ᱛᱤᱱᱟᱹᱜ ᱵᱤᱱ ᱦᱟᱨᱠᱮᱛ ᱟᱠᱟᱱᱟ ᱱᱚᱣᱟ ᱥᱮᱨᱮᱧ ᱜᱚᱲᱦᱚᱱ ᱨᱮ, ᱞᱟᱹᱭ ᱵᱤᱱ᱾ ᱪᱮᱫᱟᱜ ᱥᱮ ᱟᱹᱞᱤᱧ ᱫᱚ ᱢᱟᱱᱮ ᱞᱟᱹᱵᱤᱫ ᱦᱟᱥᱟ ᱱᱟᱲᱠᱟ ᱦᱟᱥᱟ ᱞᱤᱧ ᱟᱹᱜᱩᱣᱟᱫ ᱵᱤᱱ ᱛᱟᱦᱮᱸᱫ, ᱟᱹᱵᱤᱱ ᱜᱚᱲᱦᱚᱱ ᱨᱟᱠᱟᱵ ᱟᱠᱟᱜᱼᱟ, ᱪᱮᱦᱨᱟ ᱵᱤᱱ ᱨᱩᱯ ᱵᱤᱱ ᱮᱢ ᱟᱠᱟᱣᱟᱫᱟ, ᱚᱱᱟ ᱡᱟᱭᱜᱟ ᱞᱤᱧ ᱟᱹᱵᱤᱱ᱾ ᱥᱟᱱᱟᱢ ᱠᱚᱜᱮ ᱫᱚᱦᱲᱟ ᱛᱮ ᱡᱚᱦᱟᱨ ᱤᱧ ᱯᱟᱦᱴᱟ ᱥᱮᱫ ᱠᱷᱚᱱ᱾ ᱟᱫᱚ ᱠᱟᱛᱷᱟ ᱢᱟ ᱟᱹᱰᱤ ᱥᱟᱹᱨᱤᱭᱟᱜ ᱠᱟᱱ ᱜᱮᱭᱟ ᱡᱮ ᱡᱟᱦᱟᱸ ᱥᱮᱨᱮᱧ ᱵᱮᱱᱟᱣ ᱟᱠᱟᱱᱟ ᱜᱩᱨᱩ ᱜᱚᱢᱠᱮ ᱤᱫᱤ ᱠᱟᱛᱮ ᱟᱨ ᱡᱟᱦᱮᱨ ᱟᱭᱳ ᱵᱚᱸᱜᱟ ᱵᱩᱨᱩ ᱧᱩᱛᱩᱢ ᱛᱮ, ᱱᱚᱣᱟ ᱥᱮᱨᱮᱧ ᱞᱤᱨᱤᱠᱥ ᱛᱤᱱ ᱪᱚ ᱦᱮᱡ ᱮᱱᱟ ᱤᱧ ᱴᱷᱮᱱ, ᱩᱱᱟᱹᱜ ᱪᱮᱦᱨᱟ ᱜᱟᱵᱟᱱ ᱟᱠᱟᱱ ᱫᱚ, ᱟᱨ ᱚᱱᱟ ᱜᱟᱵᱟᱱ ᱠᱷᱟᱹᱛᱤᱨ ᱛᱮᱜᱮ ᱵᱚᱦᱚᱜ ᱨᱮ ᱚᱱᱠᱟ ᱵᱷᱮᱫᱟᱣ ᱮᱱᱟ᱾ ᱟᱫᱚ ᱢᱮᱱ ᱜᱟᱱᱚᱜᱼᱟ, ᱱᱚᱣᱟ ᱫᱚ ᱵᱚᱸᱜᱟ ᱵᱩᱨᱩᱣᱟᱜ ᱥᱮᱨᱮᱧ ᱠᱟᱱᱟ ᱛᱚ, ᱜᱩᱨᱩᱣᱟᱜ ᱥᱮᱨᱮᱧ ᱠᱟᱱᱟ ᱛᱚ, ᱟᱨ ᱵᱚᱸᱜᱟ ᱵᱩᱨᱩ ᱠᱚᱣᱟᱜ ᱫᱮᱱ ᱠᱷᱟᱹᱛᱤᱨ ᱛᱮᱜᱮ ᱱᱚᱣᱟ ᱡᱤᱱᱤᱥ ᱛᱮᱦᱮᱧ ᱱᱟᱦᱟᱜ ᱟᱹᱰᱤ ᱵᱮᱥ ᱦᱩᱭ ᱟᱠᱟᱱ ᱞᱮᱠᱟ ᱵᱚ ᱟᱹᱭᱠᱟᱹᱣᱮᱫᱼᱟ᱾ ᱟᱨ ᱟᱵᱚᱣᱟᱜ ᱡᱟᱦᱟᱸ ᱢᱟᱱᱮ ᱢᱤᱫᱴᱟᱝ ᱵᱷᱟᱭᱤᱵᱽ, ᱡᱮ ᱵᱚᱸᱜᱟ ᱵᱩᱨᱩ ᱵᱷᱟᱭᱤᱵᱽ, ᱵᱟᱝᱠᱷᱟᱱ ᱵᱚᱸᱜᱟ ᱵᱩᱨᱩᱣᱟᱜ ᱡᱟᱦᱟᱸ ᱢᱤᱫᱴᱟᱝ ᱯᱷᱤᱞ, ᱱᱚᱣᱟ ᱨᱟᱦᱟ ᱨᱮ, ᱨᱚᱲ ᱨᱮ ᱟᱨ ᱠᱚᱢᱯᱞᱤᱴᱞᱤ ᱠᱚᱢᱯᱳᱡᱤᱥᱚᱱ ᱨᱮ ᱟᱞᱮ ᱢᱟ ᱱᱟᱦᱟᱜ ᱱᱤᱛᱚᱝ ᱫᱷᱟᱹᱵᱤᱡ ᱛᱮᱞᱮ ᱵᱩᱡᱷᱟᱹᱣᱮᱫ ᱛᱟᱵᱚᱱᱟ᱾ ᱟᱨ ᱟᱯᱮ ᱱᱟᱦᱟᱜ ᱡᱟᱦᱟᱸ ᱛᱤᱱ ᱡᱚᱦᱚᱜ ᱯᱮ ᱟᱸᱡᱚᱢᱟ, ᱚᱱᱟ ᱩᱱ ᱡᱚᱦᱚᱜ ᱯᱮ ᱨᱚᱲᱟ᱾ ᱛᱚᱵᱮ ᱢᱮᱱ ᱜᱟᱱᱚᱜᱼᱟ, ᱱᱚᱝᱠᱟᱱᱟᱜ ᱥᱮᱨᱮᱧ ᱵᱟᱭ ᱵᱮᱱᱟᱜ ᱠᱟᱱᱟ ᱫᱚ ᱵᱟᱹᱞᱤᱧ ᱢᱮᱱᱟ, ᱵᱮᱱᱟᱜ ᱠᱟᱱ ᱜᱮᱭᱟ, ᱵᱟᱴ ᱠᱷᱩᱵ ᱠᱚᱢ᱾ ᱟᱨ ᱱᱤᱨᱚᱲ ᱩᱭᱦᱟᱹᱨ ᱛᱮ, ᱱᱤᱨᱚᱲ ᱢᱚᱱᱮᱛᱮ ᱵᱚᱸᱜᱟ ᱵᱩᱨᱩ ᱴᱷᱮᱱ ᱥᱚᱨᱚᱱ ᱞᱮᱱᱠᱷᱟᱱ ᱟᱨ ᱵᱚᱸᱜᱟ ᱵᱩᱨᱩᱣᱟᱜ ᱠᱟᱛᱷᱟ ᱩᱭᱦᱟᱹᱨ ᱞᱮᱠᱷᱟᱱ ᱫᱚ ᱵᱚᱸᱜᱟ ᱵᱩᱨᱩ ᱠᱚ ᱦᱮᱡ ᱩᱛᱟᱹᱨᱚᱜᱼᱟ ᱢᱮᱱᱛᱮ ᱯᱟᱹᱛᱭᱟᱹᱣ ᱦᱮᱡ ᱮᱱᱟ᱾ ᱱᱚᱣᱟ ᱥᱮᱨᱮᱧ ᱛᱤᱱ ᱡᱚᱦᱚᱜ ᱵᱮᱱᱟᱣ ᱮᱱᱟ ᱟᱨ ᱛᱤᱱ ᱡᱚᱦᱚᱜ ᱨᱟᱦᱟ ᱠᱚᱢᱯᱳᱡᱽ ᱦᱩᱭᱱᱟ, ᱟᱨ ᱚᱱᱟ ᱵᱟᱫᱮ ᱰᱟᱵᱤᱝ ᱨᱮᱱᱟᱜ ᱢᱟ ᱟᱹᱰᱤ ᱜᱟᱱ ᱠᱟᱹᱦᱱᱤ, ᱡᱮ ᱡᱚᱛᱚ ᱠᱷᱚᱱ ᱢᱩᱪᱟᱹᱫ ᱨᱮ ᱥᱤᱝᱜᱚᱨ ᱫᱚ ᱱᱟᱦᱟᱜ ᱟᱹᱞᱤᱧ ᱞᱤᱧ ᱥᱮᱨᱮᱧ ᱟᱠᱟᱫᱼᱟ᱾ ᱚᱱᱟ ᱢᱟᱲᱟᱝ ᱨᱮ ᱟᱹᱰᱤ ᱜᱟᱱ ᱦᱚᱲᱟᱜ ᱟᱲᱟᱝ ᱛᱮ ᱜᱮᱞᱟ ᱦᱩᱭᱮᱱ ᱜᱮᱭᱟ᱾ ᱟᱫᱚ ᱡᱟᱭᱦᱳᱠ, ᱚᱱᱟ ᱯᱟᱹᱪᱷᱞᱟᱹ ᱨᱮᱭᱟᱜ ᱠᱟᱹᱦᱱᱤ ᱦᱚᱸ ᱱᱟᱦᱟᱜ ᱥᱟᱨ ᱛᱟᱹᱠᱤᱱ ᱠᱤᱱ ᱞᱟᱹᱭᱟ᱾ ᱟᱫᱚ ᱢᱮᱱ ᱜᱟᱱᱚᱜᱼᱟ, ᱱᱚᱣᱟ ᱞᱮᱠᱟᱱᱟᱜ ᱱᱤᱨᱚᱲ ᱟᱨ ᱱᱤᱨᱲᱟᱹ ᱵᱚᱸᱜᱟ ᱵᱩᱨᱩ ᱥᱮᱨᱮᱧ ᱟᱨ ᱵᱚᱸᱜᱟ ᱵᱩᱨᱩ ᱛᱩᱞᱩᱡ ᱡᱟᱦᱟᱸ ᱢᱤᱫᱴᱟᱝ ᱥᱚᱨᱚᱬ ᱦᱩᱭᱩᱜ ᱞᱟᱹᱠᱛᱤ ᱠᱟᱱᱟ, ᱟᱨ ᱵᱚᱸᱜᱟ ᱵᱩᱨᱩ ᱴᱷᱮᱱ ᱠᱷᱚᱱ ᱡᱟᱦᱟᱸ ᱢᱤᱫᱴᱟᱝ ᱟᱹᱭᱠᱟᱹᱣ ᱵᱟ ᱵᱚᱸᱜᱟ ᱵᱩᱨᱩᱣᱟᱜ ᱠᱟᱛᱷᱟ, ᱚᱱᱟ ᱞᱮᱠᱟᱱᱟᱜ ᱨᱟᱦᱟ ᱟᱨ ᱨᱚᱲ ᱠᱷᱟᱹᱛᱤᱨ ᱛᱮ ᱱᱚᱣᱟ ᱥᱮᱨᱮᱧ ᱥᱮᱨᱮᱧ ᱵᱮᱲᱟ ᱨᱮᱦᱚᱸ ᱟᱨ ᱢᱤᱭᱩᱡᱤᱠ ᱠᱚᱢᱯᱳᱡᱤᱥᱚᱱ ᱵᱮᱲᱟ ᱨᱮᱦᱚᱸ ᱚᱱᱟ ᱞᱮᱠᱟᱱᱟᱜ ᱯᱷᱤᱞ ᱦᱮᱡ ᱟᱠᱟᱱᱟ᱾ ᱟᱨ ᱟᱞᱮ ᱢᱟ ᱱᱟᱦᱟᱜ ᱟᱹᱰᱤ ᱡᱳᱨ ᱞᱮ ᱠᱩᱥᱤᱭᱟᱜ ᱠᱟᱱ ᱛᱟᱵᱚᱱᱟ ᱟᱨ ᱟᱹᱰᱤ ᱵᱷᱟᱹᱜᱤ ᱟᱠᱟᱱᱟ ᱢᱮᱱᱛᱮ ᱞᱮ ᱩᱭᱦᱟᱹᱨᱮᱜᱼᱟ᱾ ᱟᱫᱚ ᱟᱯᱮ ᱟᱸᱡᱚᱢ ᱯᱮ, ᱟᱯᱮ ᱦᱚᱸ ᱟᱸᱡᱚᱢ ᱠᱟᱛᱮ ᱞᱟᱹᱭ ᱯᱮ ᱱᱟᱦᱟᱜ᱾ ᱟᱨ ᱱᱤᱛᱚᱝ ᱫᱷᱟᱹᱵᱤᱡ ᱛᱮᱫᱚ ᱟᱹᱰᱤ ᱵᱮᱥ ᱦᱩᱭ ᱟᱠᱟᱱᱟ᱾ ᱟᱨ ᱥᱟᱨ ᱛᱟᱹᱠᱤᱱ ᱠᱤᱱ ᱞᱟᱹᱭ ᱟᱵᱚᱱᱟ ᱡᱮ ᱚᱠᱟ ᱰᱮᱴ ᱨᱮ ᱛᱤᱥ ᱨᱤᱞᱤᱡᱚᱜ ᱠᱟᱱᱟ ᱟᱨ ᱚᱠᱚᱭ ᱠᱚᱠᱚ ᱟᱨᱴᱤᱥᱴ ᱠᱟᱱᱟ᱾ ᱟᱨ ᱵᱟᱫ ᱵᱟᱹᱠᱤ ᱢᱤᱭᱩᱡᱤᱠ ᱯᱟᱨᱴ ᱫᱚ ᱱᱟᱦᱟᱜ ᱟᱹᱞᱤᱧᱟᱜ ᱠᱟᱱᱟ, ᱱᱚᱰᱮ ᱜᱮᱵᱚ ᱨᱮᱠᱚᱨᱰ ᱟᱠᱟᱫᱼᱟ᱾ ᱟᱨ ᱟᱹᱞᱤᱧᱟᱜ ᱠᱚᱢᱯᱳᱡᱤᱥᱚᱱ ᱜᱮ, ᱴᱤᱭᱩᱱ ᱦᱚᱸ ᱟᱹᱞᱤᱧ ᱞᱤᱧ ᱠᱚᱢᱯᱳᱡᱽ ᱟᱠᱟᱫᱼᱟ ᱟᱨ ᱢᱤᱭᱩᱡᱤᱠ ᱦᱚᱸ ᱜᱮ᱾ ᱟᱨ ᱯᱷᱟᱭᱱᱟᱞᱤ ᱵᱷᱚᱭᱮᱥ ᱦᱚᱸᱞᱤᱧ ᱮᱢ ᱟᱠᱟᱫᱼᱟ᱾ ᱟᱫᱚ ᱟᱸᱡᱚᱢ ᱢᱟ ᱛᱟᱵᱚ, ᱟᱞᱮ ᱢᱟ ᱱᱟᱦᱟᱜ ᱟᱹᱰᱤ ᱛᱮᱫ ᱜᱮ ᱚᱱᱮ ᱥᱮᱨᱮᱧ ᱛᱩᱞᱩᱡ ᱦᱚᱸ ᱨᱟᱜ ᱚᱰᱚᱠ ᱟᱠᱟᱱᱟ, ᱢᱮᱫ ᱫᱟᱜ ᱯᱮᱲᱮ ᱯᱮᱲᱮ ᱟᱠᱟᱱᱟ᱾ ᱟᱨ ᱟᱹᱰᱤ ᱫᱷᱟᱣ ᱟᱲᱟᱝ ᱢᱮᱫ ᱫᱟᱜ ᱠᱷᱟᱹᱛᱤᱨ ᱛᱮ ᱦᱟᱢᱟᱞ ᱞᱮᱱ ᱠᱷᱟᱹᱛᱤᱨ ᱛᱮ ᱟᱹᱰᱤ ᱫᱤᱱ ᱦᱚᱸ ᱰᱤᱞᱮ ᱟᱠᱟᱱᱟ ᱰᱟᱵᱤᱝ ᱨᱮᱱᱟᱜ᱾ ᱱᱚᱣᱟ ᱞᱮᱠᱟᱱᱟᱜ ᱠᱟᱹᱴᱤᱡ ᱠᱟᱹᱴᱤᱡ ᱠᱟᱹᱦᱱᱤ ᱢᱮᱱᱟᱜᱼᱟ᱾ ᱟᱫᱚ ᱟᱸᱡᱚᱢ ᱞᱮᱠᱷᱟᱱ ᱚᱱᱠᱟᱱᱟᱜ ᱩᱭᱦᱟᱹᱨ ᱛᱮ, ᱚᱱᱠᱟᱱ ᱢᱚᱱᱮᱛᱮ ᱯᱟᱞᱮᱱ ᱦᱟᱸᱜ ᱚᱱᱟ ᱞᱮᱠᱟᱱᱟᱜ ᱯᱮ ᱟᱹᱭᱠᱟᱹᱣ ᱧᱟᱢ ᱜᱮᱭᱟ, ᱟᱹᱭᱠᱟᱹᱣ ᱥᱮᱴᱮᱨ ᱜᱮᱭᱟ ᱢᱮᱱᱛᱮ ᱟᱹᱞᱤᱧ ᱞᱤᱧ ᱟᱥᱟᱜᱼᱟ᱾ ᱟᱨ ᱱᱤᱛᱚᱝ ᱫᱷᱟᱹᱵᱤᱡ ᱛᱮᱫᱚ ᱟᱹᱰᱤ ᱵᱷᱟᱹᱜᱤ ᱦᱩᱭ ᱟᱠᱟᱱᱟ᱾ ᱡᱮᱦᱮᱛᱩ ᱱᱟᱦᱟᱜ ᱟᱹᱣᱨᱤ ᱯᱮ ᱟᱸᱡᱚᱢ ᱛᱟᱵᱚᱱᱟ, ᱟᱹᱣᱨᱤ ᱯᱮ ᱧᱮᱞᱟ, ᱟᱯᱮ ᱦᱚᱸ ᱱᱟᱦᱟᱜ ᱯᱟᱞᱮ ᱠᱷᱟᱱ ᱧᱮᱞ ᱠᱟᱛᱮ, ᱟᱸᱡᱚᱢ ᱠᱟᱛᱮ ᱯᱮ ᱵᱩᱡᱷᱟᱹᱣ ᱜᱮᱭᱟ᱾ ᱟᱫᱚ ᱜᱚᱢᱠᱮ ᱛᱟᱹᱠᱤᱱ ᱟᱨ ᱪᱮᱫ ᱠᱚᱠᱤᱱ ᱢᱮᱱᱟ, ᱟᱹᱠᱤᱱ ᱠᱤᱱ ᱢᱮᱱᱟ᱾ ᱦᱳᱭ, ᱥᱟᱹᱨᱤᱜᱮ ᱱᱚᱣᱟ ᱠᱟᱛᱷᱟ ᱴᱷᱤᱠ ᱠᱤᱱ ᱞᱟᱹᱭ ᱠᱮᱜᱼᱟ᱾ ᱢᱟᱱᱮ ᱨᱮᱠᱚᱨᱰᱤᱝ ᱢᱤᱫ ᱫᱤᱱ ᱨᱮ ᱵᱟᱭ ᱜᱟᱱᱚᱜ ᱠᱟᱱᱟ, ᱵᱟᱨᱥᱤᱧ ᱦᱚᱸ ᱵᱟᱭ ᱜᱟᱱᱚᱜ ᱠᱟᱱᱟ᱾ ᱱᱚᱣᱟ ᱠᱷᱟᱹᱛᱤᱨ ᱢᱤᱫᱴᱟᱝ ᱠᱟᱛᱷᱟ ᱥᱟᱨ ᱛᱟᱹᱠᱤᱱ ᱠᱤᱱ ᱞᱟᱹᱭ ᱛᱤᱭᱳᱜ ᱠᱮᱜᱼᱟ, ᱨᱟᱢᱚ ᱥᱟᱨ ᱛᱟᱹᱠᱤᱱ, ᱠᱤ ᱟᱱᱛᱚᱨᱤᱠ ᱱᱚᱣᱟ ᱥᱮᱨᱮᱧ ᱨᱮ ᱡᱟᱦᱟᱸᱭᱟᱜ ᱱᱤᱨᱟᱹᱭ ᱩᱭᱦᱟᱹᱨ ᱵᱷᱟᱵᱽᱱᱟ ᱚᱱᱛᱚᱨ ᱡᱤᱣᱤ ᱡᱟᱯᱟᱜ ᱛᱮ ᱚᱰᱚᱠᱚᱜᱼᱟ, ᱩᱱᱤ ᱮᱱᱟᱝ ᱮ ᱥᱮᱨᱮᱧ ᱫᱟᱲᱮᱭᱟᱜ ᱠᱟᱱᱟ, ᱟᱨ ᱵᱟᱝᱠᱷᱟᱱ ᱵᱟᱝᱟ᱾ ᱟᱹᱰᱤ ᱵᱟᱹᱞᱤᱧ ᱧᱩᱛᱩᱢᱮᱫ ᱠᱚᱣᱟ, ᱯᱮ ᱯᱩᱱ ᱦᱚᱲᱟᱜ ᱱᱚᱝᱠᱟ ᱴᱨᱟᱭ ᱮᱱᱟ ᱥᱤᱝᱜᱟᱨ ᱠᱚᱣᱟᱜ, ᱵᱟᱠᱚ ᱫᱟᱲᱮᱭᱟᱜ ᱠᱟᱱᱟ᱾ ᱞᱟᱥᱴ ᱨᱮ ᱥᱟᱨ ᱛᱟᱹᱠᱤᱱ ᱞᱤᱧ ᱵᱚᱲᱦᱮ ᱠᱮᱫ ᱠᱤᱱᱟ, ᱟᱹᱵᱤᱱ ᱚᱠᱟ ᱞᱮᱠᱟ ᱴᱤᱭᱩᱱᱤᱝ ᱵᱤᱱ ᱮᱢ ᱟᱠᱟᱫᱼᱟ, ᱚᱠᱟ ᱞᱮᱠᱟ ᱨᱟᱦᱟ ᱵᱤᱱ ᱮᱢ ᱟᱠᱟᱫᱼᱟ, ᱚᱠᱟ ᱞᱮᱠᱟ ᱪᱮᱫ ᱢᱟ ᱟᱹᱵᱤᱱ ᱜᱮ ᱯᱩᱨᱟᱹ ᱵᱤᱱ᱾ ᱟᱹᱠᱤᱱ ᱦᱚᱸ ᱥᱮᱨᱮᱧ ᱨᱮ ᱟᱹᱰᱤ ᱠᱤᱱ ᱠᱚᱥᱴᱚ ᱟᱠᱟᱱᱟ᱾ ᱥᱮᱨᱮᱧ ᱥᱮᱨᱮᱧ ᱛᱩᱞᱩᱡ ᱛᱮ ᱡᱟᱦᱟᱸᱭ ᱠᱚ ᱜᱩᱨᱩ ᱜᱚᱢᱠᱮᱭᱟᱜ ᱨᱤᱱ ᱵᱷᱚᱠᱛᱚ ᱠᱟᱱᱟ ᱯᱮ, ᱴᱷᱤᱠᱟᱹ ᱟᱠᱟᱫ ᱜᱮᱭᱟ ᱯᱮ, ᱡᱩᱫᱤ ᱵᱷᱚᱠᱛᱤ ᱵᱚᱞᱚᱭᱮᱱᱟ, ᱚᱴᱳᱢᱮᱴᱤᱠᱞᱤ ᱟᱡᱛᱮ ᱟᱡ ᱢᱮᱫ ᱫᱟᱜ ᱡᱚᱨᱟ ᱵᱟᱠᱷᱟᱱ ᱨᱟᱜ ᱚᱰᱚᱠᱚᱜᱼᱟ᱾ ᱚᱱᱠᱟ ᱚᱱᱠᱟᱛᱮ ᱟᱲᱟᱝ ᱨᱟᱹᱯᱩᱫᱚᱜ ᱠᱟᱱ ᱛᱟᱦᱮᱸᱫ, ᱠᱷᱟᱱ ᱜᱮ ᱟᱹᱰᱤ ᱠᱚᱥᱴᱚ ᱦᱩᱭ ᱟᱠᱟᱱᱟ᱾ ᱟᱨ ᱱᱚᱣᱟ ᱨᱮᱱ ᱟᱨᱴᱤᱥᱴ ᱢᱮᱱᱟᱜ ᱟᱠᱟᱫ ᱠᱤᱱᱟ ᱟᱵᱚᱨᱮᱱ ᱥᱟᱱᱛᱟᱲ ᱢᱤᱭᱩᱡᱤᱠ ᱵᱟᱠᱷᱟᱱ ᱱᱚᱣᱟ ᱮᱱᱴᱟᱨᱴᱮᱱᱢᱮᱱᱴ ᱤᱱᱰᱟᱥᱴᱨᱤ ᱨᱮ ᱥᱩᱯᱟᱨᱥᱴᱟᱨ ᱱᱩᱠᱤᱱ ᱟᱵᱚ ᱞᱟᱠᱷᱟᱱ ᱥᱚᱨᱮᱱ ᱜᱚᱢᱠᱮ ᱛᱟᱹᱠᱤᱱ᱾ ᱟᱨ ᱢᱮᱱᱟᱭᱟ ᱥᱟᱶᱨᱮ ᱢᱟᱹᱱᱤ ᱟᱨᱴᱤᱥᱴ ᱫᱚ ᱦᱩᱭ ᱢᱮᱱᱟᱭᱟ ᱯᱟᱹᱨᱥᱤ ᱢᱟᱨᱰᱤ᱾ ᱱᱩᱠᱤᱱ ᱥᱩᱴᱤᱝ ᱵᱮᱲᱟ ᱦᱚᱸ ᱟᱹᱰᱤ ᱠᱤᱱ ᱦᱟᱨᱠᱮᱛ ᱟᱠᱟᱱᱟ᱾ ᱡᱚᱵ ᱛᱚᱠ ᱠᱷᱟᱢᱠᱷᱮᱭᱟᱞ ᱡᱩᱫᱤ ᱠᱤᱱ ᱤᱫᱤᱭᱮᱜᱼᱟ, ᱱᱟ ᱨᱚᱞ ᱠᱤᱱ ᱜᱟᱱ ᱫᱟᱲᱮᱭᱟᱜ ᱠᱟᱱᱟ, ᱱᱟ ᱪᱮᱫ ᱪᱤᱠᱟᱹᱜ ᱠᱟᱱᱟ, ᱚᱠᱟ ᱦᱚᱸ ᱵᱟᱝ ᱜᱟᱱᱚᱜ ᱠᱟᱱᱟ᱾ ᱟᱱᱛᱚᱨᱤᱠ ᱛᱮ ᱡᱩᱫᱤ ᱠᱤᱱ ᱤᱫᱤᱭᱮᱜᱼᱟ ᱟᱨ ᱠᱤᱱ ᱥᱩᱴ ᱠᱤᱱ ᱥᱴᱟᱨᱴᱮᱜᱼᱟ, ᱢᱮᱱᱠᱷᱟᱱ ᱵᱚᱸᱜᱟ ᱠᱚ ᱦᱤᱡᱩᱜ ᱠᱟᱱᱟ, ᱦᱤᱞᱟᱹᱣ ᱩᱛᱟᱹᱨᱚᱜ ᱠᱟᱱᱟ ᱠᱤᱱ, ᱨᱟᱜ ᱩᱛᱟᱹᱨᱮᱜᱼᱟ ᱠᱤᱱ, ᱚᱱᱠᱟ ᱠᱤᱪᱷᱤ᱾ ᱛᱚ ᱱᱚᱣᱟ ᱮᱱᱛᱮ ᱨᱮᱦᱚᱸ ᱜᱮ ᱟᱹᱰᱤ ᱠᱚᱥᱴᱚ ᱢᱚᱥᱴᱚ ᱵᱚᱸᱜᱟ ᱵᱩᱨᱩ ᱠᱚᱴᱷᱮᱱ ᱫᱟᱜ ᱠᱚ ᱫᱩᱞ ᱵᱟᱲᱟ ᱠᱟᱛᱮ, ᱱᱮᱦᱚᱨ ᱡᱚᱦᱟᱨ ᱵᱟᱲᱟ ᱠᱟᱛᱮ ᱡᱟᱦᱟᱸ ᱥᱩᱴ ᱯᱩᱨᱟᱹᱣ ᱟᱠᱟᱱᱟ᱾ ᱪᱮᱠᱟᱛᱮ ᱱᱚᱣᱟ ᱜᱩᱨᱩ ᱜᱚᱢᱠᱮᱭᱟᱜ ᱚᱨᱤᱡᱤᱱᱟᱞ ᱴᱷᱟᱶ ᱨᱮ, ᱵᱚᱸᱜᱟ ᱵᱩᱨᱩ ᱠᱚᱣᱟᱜ ᱚᱨᱤᱡᱤᱱᱟᱞ ᱴᱷᱟᱶ ᱨᱮ ᱥᱩᱴ ᱟᱠᱟᱱᱟ, ᱵᱟᱝ ᱫᱚ ᱚᱱᱟ ᱠᱷᱟᱹᱛᱤᱨ, ᱵᱟᱝ ᱫᱚ ᱪᱮᱫ᱾ ᱟᱨ ᱱᱚᱰᱮ ᱥᱟᱨ ᱛᱤᱠᱤᱱ, ᱟᱵᱚᱨᱮᱱ ᱱᱩᱠᱤᱱ ᱨᱟᱢᱚ ᱜᱚᱢᱠᱮ ᱛᱤᱠᱤᱱ, ᱟᱹᱠᱤᱱ ᱱᱚᱣᱟ ᱥᱴᱩᱰᱤᱭᱳ ᱨᱮᱦᱚᱸ ᱜᱩᱨᱩ ᱜᱚᱢᱠᱮ ᱴᱷᱮᱱ ᱫᱷᱩᱯ ᱫᱷᱩᱬᱟᱹ ᱞᱟᱜᱟᱣ ᱠᱟᱛᱮ ᱩᱛᱟᱹᱨ ᱜᱮ ᱱᱟᱦᱟᱜ ᱱᱚᱜᱼᱚᱭ ᱱᱟᱦᱟᱜ ᱠᱤᱱ ᱯᱩᱨᱟᱹᱣ ᱫᱟᱲᱮᱭᱟᱠᱟᱫ, ᱵᱟᱠᱷᱟᱱ ᱟᱹᱰᱤ ᱠᱤᱱ ᱦᱟᱨᱠᱮᱛ ᱟᱠᱟᱱ ᱛᱟᱦᱮᱱᱟ, ᱟᱹᱠᱤᱱ ᱦᱚᱸ ᱚᱱᱟ ᱠᱤᱱ ᱞᱟᱹᱭ ᱠᱮᱫ ᱜᱮᱭᱟ᱾ ᱟᱫᱚ ᱩᱱᱟᱹᱜ ᱠᱟᱹᱦᱱᱤ ᱫᱚ ᱵᱟᱵᱚ ᱜᱟᱞᱚᱪᱟ᱾ ᱟᱯᱮ ᱦᱚᱸ ᱯᱷᱤᱞ ᱵᱤᱰᱟᱹᱣ ᱯᱮ, ᱚᱱᱛᱚᱨ ᱡᱤᱣᱤ ᱡᱟᱯᱟᱜ ᱛᱮ ᱱᱚᱣᱟ ᱥᱮᱨᱮᱧ ᱟᱸᱡᱚᱢ ᱵᱤᱰᱟᱹᱣ ᱯᱮ᱾ ᱟᱨ ᱛᱤᱱᱟᱹᱜ ᱥᱟᱹᱨᱤ ᱛᱤᱱᱟᱹᱜ ᱠᱷᱟᱹᱞᱤ, ᱱᱚᱣᱟ ᱠᱟᱛᱷᱟ ᱨᱮᱱᱟᱝ ᱜᱟᱵᱮ ᱛᱮᱫ ᱟᱯᱮ ᱜᱮᱯᱮ ᱴᱷᱤᱠᱟᱹ ᱧᱟᱢᱟ᱾ ᱥᱩᱨ ᱫᱤᱱ ᱨᱮ ᱨᱤᱞᱤᱡᱚᱜ ᱠᱟᱱᱟ, 7 ᱫᱤᱱ ᱵᱤᱥᱛᱤ ᱫᱚ ᱵᱟᱝᱟ, 7 ᱫᱤᱱ ᱵᱷᱤᱛᱨᱤ ᱨᱮ ᱛᱟᱺᱜᱤ ᱛᱟᱵᱚᱱ ᱯᱮ ᱟᱨ ᱥᱟᱨᱪ ᱯᱮ, ᱵᱟᱠᱷᱟᱱ ᱯᱷᱳᱱ ᱯᱮ, ᱠᱩᱞᱤ ᱯᱮ, ᱟᱨ ᱟᱯᱮ ᱵᱚᱱ ᱞᱟᱹᱭ ᱟᱯᱮᱭᱟ᱾ ᱟᱨ ᱱᱚᱣᱟ ᱨᱤᱞᱤᱡᱽ ᱮᱱ ᱛᱟᱭᱚᱢ ᱥᱩᱨ ᱫᱤᱱ ᱨᱮᱜᱮ ᱵᱟᱹᱭᱥᱟᱹᱠᱷ ᱠᱩᱱᱟᱹᱢᱤ ᱥᱮᱴᱮᱨ ᱥᱮᱴᱮᱨ ᱜᱮ ᱱᱚᱣᱟ ᱨᱮᱱᱟᱝ ᱥᱮᱠᱮᱱᱰ ᱯᱟᱨᱴ, ᱜᱩᱨᱩ ᱜᱚᱢᱠᱮᱭᱟᱜ ᱥᱮᱠᱮᱱᱰ ᱯᱟᱨᱴ ᱟᱨ ᱢᱤᱫᱴᱟᱝ ᱱᱚᱣᱟ ᱥᱴᱩᱰᱤᱭᱳ ᱨᱮᱜᱮ ᱥᱩᱴᱤᱝᱚᱜᱼᱟ᱾ ᱯᱟᱞᱮᱱ ᱥᱟᱨ ᱜᱚᱢᱠᱮ ᱛᱟᱹᱠᱤᱱ, ᱨᱟᱢᱪᱚᱸᱫᱽᱨᱚ ᱥᱟᱨ ᱛᱟᱹᱠᱤᱱ ᱠᱤᱱ ᱥᱮᱨᱮᱧᱟ, ᱪᱮᱠᱟᱛᱮ ᱮᱴᱟᱜ ᱠᱚᱢᱟ ᱞᱤᱧ ᱞᱟᱹᱭ ᱠᱮᱫ, ᱢᱩᱥᱠᱤᱞ ᱠᱟᱱᱟ᱾ ᱟᱨ ᱴᱷᱤᱠ ᱜᱮᱭᱟ, ᱛᱟᱺᱜᱤ ᱨᱮᱯᱮ ᱛᱟᱦᱮᱱᱟ ᱢᱟ᱾ ᱡᱚᱦᱟᱨ᱾ ᱡᱚᱦᱟᱨ᱾